ᱨᱮᱱᱟᱜ ᱨᱟᱹᱥᱤ ᱟᱹᱛᱩ ᱨᱩᱥᱤᱠᱟ, ᱥᱟᱸᱜᱮ ᱠᱩᱲᱤ ᱜᱟᱫᱮᱞ ᱧᱮᱞ ᱛᱤᱧ ᱥᱮᱴᱮᱨ ᱞᱮᱱᱟ ᱟᱠᱷᱲᱟ᱾ ᱱᱟᱦᱟᱜ ᱱᱮᱛᱟᱨ ᱠᱩᱲᱤ ᱟᱹᱰᱤ ᱜᱮᱯᱮ ᱜᱚᱨᱚᱵᱟ, ᱟᱠᱷᱲᱟ ᱛᱟᱞᱟᱨᱮ ᱵᱟᱝ ᱜᱮᱯᱮ ᱥᱟᱥᱟᱵᱼᱟ᱾ ᱚᱱᱟ ᱠᱷᱟᱹᱛᱤᱨ ᱜᱮᱛᱚᱧ ᱢᱮᱱ, ᱮ ᱢᱟᱹᱭ, ᱨᱚᱲ ᱯᱮᱥᱮ ᱥᱟᱱᱛᱟᱲ ᱠᱚᱲᱟ ᱥᱟᱶ ᱢᱤᱥ ᱠᱚᱞ ᱞᱮᱠᱟ, ᱞᱟᱸᱫᱽ ᱯᱮᱥᱮ ᱥᱟᱱᱛᱟᱲ ᱠᱚᱲᱟ ᱥᱟᱶ ᱰᱟᱭᱮᱞ ᱠᱚᱞ ᱞᱮᱠᱟ᱾ ᱨᱚᱲ ᱯᱮᱥᱮ ᱥᱟᱱᱛᱟᱲ ᱠᱚᱲᱟ ᱥᱟᱶ ᱢᱤᱥ ᱠᱚᱞ ᱞᱮᱠᱟ, ᱞᱟᱸᱫᱽ ᱯᱮᱥᱮ ᱥᱟᱱᱛᱟᱲ ᱠᱚᱲᱟ ᱥᱟᱶ ᱰᱟᱭᱮᱞ ᱠᱚᱞ ᱞᱮᱠᱟ᱾ ᱯᱟᱞᱮ ᱢᱤᱫ ᱫᱤᱱ ᱦᱤᱞᱳᱜ, ᱯᱟᱞᱮ ᱢᱤᱫ ᱫᱤᱱ ᱦᱤᱞᱳᱜ ᱟᱯᱮ ᱞᱟᱹᱜᱤᱫ ᱞᱮ ᱛᱤᱸᱜᱩ ᱫᱟᱲᱮᱭᱟᱜᱼᱟ ᱟᱞᱮ 4G Jio tower ᱠᱷᱩᱱᱴᱤ ᱞᱮᱠᱟ᱾ ᱥᱟᱹᱨᱤ ᱛᱮᱜᱮ ᱡᱤᱭᱳ ᱴᱟᱣᱟᱨ ᱫᱚ ᱟᱹᱰᱤ ᱜᱟᱱ ᱜᱮ ᱠᱮᱴᱮᱡᱟ᱾ ᱚᱱᱟ ᱛᱮᱜᱮ ᱛᱚᱧ ᱢᱮᱱᱟ, ᱯᱷᱳᱱ ᱠᱚᱞ ᱛᱮ ᱨᱚᱯᱚᱲᱟ ᱨᱟᱲᱟᱝ ᱨᱟᱲᱟᱝ, ᱵᱷᱤᱰᱤᱭᱳ ᱠᱚᱞ ᱛᱮ ᱨᱚᱯᱚᱲᱟ ᱴᱟᱲᱟᱝ ᱴᱟᱲᱟᱝ᱾ ᱯᱷᱳᱱ ᱠᱚᱞ ᱛᱮ ᱨᱚᱯᱚᱲᱟ ᱨᱟᱲᱟᱝ ᱨᱟᱲᱟᱝ, ᱵᱷᱤᱰᱤᱭᱳ ᱠᱚᱞ ᱛᱮ ᱨᱚᱯᱚᱲᱟ ᱨᱟᱲᱟᱝ ᱨᱟᱲᱟᱝ᱾ ᱮ ᱫᱟᱫᱟ, ᱟᱞᱮ ᱢᱟ ᱟᱯᱮᱭᱟᱜ ᱫᱩᱞᱟᱹᱲ ᱨᱮ ᱩᱱᱟᱹᱝ ᱜᱮ ᱠᱩᱝᱠᱤ ᱯᱟᱜᱽᱞᱤ, ᱢᱮᱱᱠᱷᱟᱱ ᱡᱮᱛᱮ ᱞᱮ ᱨᱚᱯᱚᱲ ᱨᱮᱦᱚᱸ ᱵᱟᱞᱮ ᱵᱩᱡᱷᱟᱹᱣ ᱡᱚᱝ ᱧᱩᱛ ᱧᱤᱫᱟᱹ ᱠᱟᱲᱟᱝ ᱠᱟᱲᱟᱝ᱾ ᱧᱩᱛ ᱧᱤᱫᱟᱹ ᱠᱟᱲᱟᱝ ᱠᱟᱲᱟᱝ, ᱠᱩᱝᱠᱤ ᱯᱟᱜᱽᱞᱤ᱾ ᱚᱱᱟ ᱠᱷᱟᱹᱛᱤᱨ ᱜᱮᱛᱚ ᱵᱮᱲᱮ ᱵᱮᱲᱮ ᱟᱯᱮ ᱠᱚ ᱧᱮᱞ ᱞᱮᱠᱷᱟᱱ ᱱᱚᱣᱟ ᱢᱚᱱᱮ ᱢᱮᱱ ᱜᱚᱫᱟᱭ, ᱟᱨᱮ ᱞᱟᱜ ᱴᱩᱴᱤ ᱞᱟᱢᱴᱟ ᱥᱟᱨ ᱦᱚᱭᱟᱝ ᱦᱚᱭᱟᱝ ᱪᱟᱞᱟᱜᱼᱟ᱾ ᱟᱪᱪᱷᱟ᱾ ᱦᱳᱭ ᱠᱚᱲᱟ ᱠᱚ, ᱞᱟᱜ ᱴᱩᱴᱤ ᱞᱟᱢᱴᱟ ᱥᱟᱨ ᱦᱚᱭᱟᱝ ᱦᱚᱭᱟᱝ ᱪᱟᱞᱟᱜᱼᱟ᱾ ᱟᱨ ᱱᱟᱦᱟᱜ ᱱᱮᱛᱟᱨ ᱱᱚᱜᱼᱚ ᱱᱚᱝᱠᱟᱱ ᱠᱩᱝᱠᱤ ᱯᱟᱜᱽᱞᱤ ᱫᱩᱞᱟᱹᱲᱤ, ᱢᱤᱢᱤᱫᱴᱟᱝ ᱵᱚᱭᱯᱷᱨᱮᱱᱰ ᱛᱟᱦᱮᱸ ᱠᱟᱛᱮ ᱨᱮᱦᱚᱸ ᱮᱴᱟᱜ ᱠᱚᱲᱟ ᱥᱟᱶ ᱚᱭᱚ ᱨᱩᱢ ᱛᱮ ᱰᱮᱴᱤᱝ ᱨᱮᱠᱚ ᱪᱟᱞᱟᱜᱼᱟ᱾ ᱟᱨ ᱟᱯᱮ ᱫᱚ ᱚᱱᱟ ᱫᱩᱣᱟᱹᱨ ᱨᱮ ᱡᱚᱜᱩᱣᱟᱹᱲᱤ ᱯᱮ ᱪᱟᱞᱟᱜᱼᱟ᱾ ᱫᱮᱴ᱾ ᱢᱮᱱᱠᱷᱟᱱ ᱟᱞᱮ ᱫᱚ ᱟᱯᱮ ᱞᱮᱠᱟᱱ ᱠᱚᱲᱟ ᱫᱚ ᱵᱟᱞᱮ ᱠᱩᱥᱤᱭᱟᱯᱮᱭᱟ᱾ ᱛᱚᱵᱮ? ᱚᱱᱟ ᱛᱮᱜᱮ ᱛᱚᱧ ᱢᱮᱱᱟ, ᱪᱤᱠᱟᱹᱲ ᱥᱟᱠᱟᱢ ᱧᱮᱞᱛᱮ ᱵᱩᱨᱩᱧ ᱵᱚᱞᱚ ᱞᱮᱱᱠᱷᱟᱱ ᱥᱩᱨ ᱠᱟᱛᱮ ᱪᱟᱞᱟᱣ ᱠᱟᱛᱮ ᱧᱮᱞ ᱠᱮᱜᱼᱟ, ᱚᱱᱟ ᱥᱟᱠᱟᱢ ᱫᱚ ᱵᱷᱩᱜᱟᱹᱜ ᱜᱮᱭᱟ᱾ ᱪᱤᱠᱟᱹᱲ ᱥᱟᱠᱟᱢ ᱧᱮᱞᱛᱮ ᱵᱩᱨᱩᱧ ᱵᱚᱞᱚ ᱞᱮᱱᱠᱷᱟᱱ ᱥᱩᱨ ᱠᱟᱛᱮ ᱪᱟᱞᱟᱣ ᱠᱟᱛᱮ ᱧᱮᱞ ᱠᱮᱜᱼᱟ, ᱚᱱᱟ ᱥᱟᱠᱟᱢ ᱫᱚ ᱵᱷᱩᱜᱟᱹᱜ ᱜᱮᱭᱟ᱾ ᱟᱨ ᱟᱯᱮ ᱞᱮᱠᱟᱱ ᱪᱷᱚᱭᱞᱟ ᱵᱚᱭᱞᱟ ᱠᱚᱲᱟ ᱧᱮᱞᱛᱮ ᱡᱟᱶᱟᱭ ᱞᱮᱱᱟ, ᱢᱮᱱᱠᱷᱟᱱ ᱡᱟᱶᱟᱭ ᱚᱲᱟᱜ ᱪᱟᱞᱟᱣ ᱠᱟᱛᱮᱧ ᱵᱟᱲᱟᱭ ᱠᱮᱜᱼᱟ, ᱟᱢ ᱠᱚᱲᱟ ᱫᱚ ᱵᱟᱨ ᱯᱮ ᱪᱷᱟᱹᱲᱩᱭ ᱜᱮᱭᱟ᱾ ᱟᱪᱪᱷᱟ, ᱠᱚᱲᱟ ᱠᱚ ᱤᱡᱽᱡᱚᱛ ᱯᱮ ᱫᱚᱦᱚᱭᱟ᱾ ᱛᱤᱱᱟᱹᱜ ᱰᱷᱮᱨ ᱠᱚᱲᱟ ᱠᱚ ᱤᱡᱽᱡᱚᱛ ᱯᱮ ᱫᱚᱦᱚᱭᱟ, ᱱᱟᱥᱮᱱᱟᱜ ᱱᱩᱭ ᱠᱩᱲᱤ ᱵᱤᱨᱩᱫᱷ ᱛᱮ ᱱᱟᱥᱮᱱᱟᱜ ᱥᱤᱴᱤ ᱢᱟᱨᱟᱣ ᱯᱮ ᱪᱮ᱾ ᱛᱷᱟᱭᱚ ᱧᱚᱜ ᱯᱮ᱾ ᱤᱡᱽᱡᱚᱛ ᱫᱚᱦᱚ ᱞᱮᱠᱟ ᱚᱵᱚᱥᱛᱟ ᱨᱮ ᱵᱟᱹᱱᱩᱜ ᱠᱚᱣᱟ᱾ ᱥᱟᱰᱮᱭᱮᱱᱟ ᱥᱩᱭ᱾ ᱢᱤᱫᱴᱟᱝ ᱵᱟᱨᱭᱟ᱾ ᱮ ᱠᱩᱲᱤ, ᱠᱚᱲᱟ ᱫᱚ ᱤᱱᱠᱟᱹ ᱱᱤᱠᱟᱹ ᱟᱞᱚᱢ ᱢᱚᱱᱮ ᱠᱚᱣᱟ, ᱟᱯᱮᱭᱟᱜ ᱦᱚᱸ ᱢᱮᱱᱟᱜᱼᱟ ᱟᱹᱰᱤ ᱜᱟᱱ᱾ ᱞᱟᱹᱭᱟᱹᱧ? ᱢᱮᱱᱟᱜᱼᱟ, ᱞᱟᱹᱭ ᱢᱮ᱾ ᱦᱚᱸ, ᱟᱸᱡᱚᱢ ᱯᱮ᱾ ᱱᱟᱦᱟᱜ ᱱᱮᱛᱟᱨ ᱠᱩᱲᱤᱭᱟᱜ ᱠᱟᱛᱷᱟ᱾ ᱟᱨᱮ ᱯᱮᱲᱮ ᱛᱮᱧ 12 ᱢᱚᱠᱟ ᱥᱟᱹᱲᱤ, ᱱᱟᱦᱟᱜ ᱱᱮᱛᱟᱨ ᱠᱩᱲᱤ ᱵᱟᱸᱫᱮ ᱵᱟᱝ ᱠᱚ ᱠᱩᱥᱤᱭᱟᱜ ᱠᱟᱱ᱾ ᱟᱨᱮ ᱯᱮᱲᱮ ᱛᱮᱧ 12 ᱢᱚᱠᱟ ᱥᱟᱹᱲᱤ, ᱱᱟᱦᱟᱜ ᱱᱮᱛᱟᱨ ᱠᱩᱲᱤ ᱵᱟᱸᱫᱮ ᱵᱟᱝ ᱠᱚ ᱠᱩᱥᱤᱭᱟᱜ ᱠᱟᱱᱟ᱾ ᱱᱚᱜᱼᱚ ᱱᱚᱝᱠᱟᱱ ᱡᱤᱱᱥ ᱡᱟᱠᱮᱴ ᱦᱚᱨᱚᱜ ᱠᱟᱛᱮ, ᱱᱚᱜᱼᱚ ᱱᱚᱝᱠᱟᱱ ᱡᱤᱱᱥ ᱡᱟᱠᱮᱴ ᱦᱚᱨᱚᱜ ᱠᱟᱛᱮ ᱤᱧ ᱢᱟ ᱯᱟᱯᱟ ᱠᱤ ᱯᱟᱹᱨᱤ ᱵᱷᱚᱫᱨᱚ ᱪᱷᱟᱹᱯᱨᱤ ᱜᱚᱴᱟ ᱠᱚ ᱵᱷᱟᱭᱨᱟᱞ ᱟᱹᱪᱩᱨᱚᱜ ᱠᱟᱱᱟ᱾ ᱮ ᱦᱤᱨᱳ, ᱯᱟᱯᱟ ᱠᱤ ᱯᱟᱹᱨᱤ ᱵᱷᱚᱫᱨᱚ ᱪᱷᱟᱹᱯᱨᱤ ᱫᱚ ᱟᱯᱮ ᱠᱷᱟᱹᱛᱤᱨ ᱜᱮ᱾ ᱚᱱᱟ ᱛᱮᱜᱮ ᱛᱚ ᱱᱮᱛᱟᱨ ᱠᱚᱲᱟ ᱢᱟ ᱩᱱᱠᱩ ᱯᱟᱯᱟ ᱠᱤ ᱯᱟᱹᱨᱤ ᱵᱷᱚᱫᱨᱚ ᱪᱷᱟᱹᱯᱨᱤ ᱦᱚᱨᱦᱚ ᱠᱚ ᱪᱟᱞᱟᱜ ᱠᱟᱱᱟ᱾ ᱥᱟᱹᱨᱤ ᱥᱮ ᱠᱷᱟᱹᱞᱤ? ᱢᱮᱱᱠᱷᱟᱱ ᱟᱢ ᱦᱚᱸ ᱢᱤᱫ ᱫᱷᱟᱣ ᱰᱟᱸᱰᱟ ᱠᱷᱚᱱ ᱞᱟᱛᱟᱨ ᱩᱭᱩᱝᱚᱜ ᱢᱮᱥᱮ, ᱪᱮᱫ ᱮᱢ ᱦᱚᱨᱚᱜ ᱠᱟᱜ? ᱡᱟᱦᱟᱸ ᱜᱮ ᱦᱤᱨᱳ ᱠᱚᱲᱟ ᱢᱮᱱᱟᱜ ᱯᱮᱭᱟ, ᱰᱟᱸᱰᱟ ᱠᱷᱚᱱ ᱞᱟᱛᱟᱨ ᱩᱭᱩᱝᱚᱜ ᱯᱮ, ᱪᱮᱫ ᱯᱮ ᱦᱚᱨᱚᱜ ᱠᱟᱜ? ᱚᱠᱚᱭ ᱦᱚᱸ ᱢᱤᱫᱴᱟᱝ ᱜᱟᱱ ᱠᱟᱪᱟ ᱫᱚ ᱵᱟᱯᱮ ᱵᱷᱟᱜᱚᱣᱟ ᱟᱠᱟᱱᱟ᱾ ᱚᱱᱟ ᱛᱮᱜᱮ ᱛᱚᱧ ᱢᱮᱱᱟ, ᱱᱟᱦᱟᱜ ᱱᱮᱛᱟᱨ ᱡᱩᱜᱽ ᱨᱮ ᱦᱟᱭ ᱦᱮᱞᱳ ᱵᱟᱹᱜᱤ ᱯᱮ, ᱰᱚᱵᱚᱜ ᱡᱚᱦᱟᱨ ᱫᱚ ᱪᱮᱫᱚᱜ ᱯᱮ᱾ ᱦᱟᱭ ᱦᱮᱞᱳ ᱵᱟᱹᱜᱤ ᱯᱮ, ᱰᱚᱵᱚᱜ ᱡᱚᱦᱟᱨ ᱫᱚ ᱪᱮᱫᱚᱜ ᱯᱮ᱾ ᱵᱟᱧᱪᱟᱣ ᱥᱟᱱᱟᱭᱮᱫ ᱯᱮ ᱠᱷᱟᱱ ᱥᱟᱱᱛᱟᱲ ᱥᱟᱶᱛᱟ ᱟᱹᱨᱤᱪᱟᱹᱞᱤ, ᱯᱟᱹᱧᱪᱤ ᱫᱷᱩᱛᱤ ᱫᱚ ᱵᱷᱟᱜᱚᱣᱟᱜ ᱯᱮ᱾ ᱚᱱᱟ ᱛᱮᱜᱮ ᱛᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱞᱟᱹᱭ ᱟᱠᱟᱫ, "ᱚᱞ ᱢᱮᱱᱟᱜ ᱛᱟᱢᱟ ᱟᱹᱫᱤᱢ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ ᱟᱹᱫᱤᱢ, ᱟᱢ ᱦᱚᱸ ᱢᱮᱱᱟᱢᱟ᱾ ᱚᱞᱮᱢ ᱟᱫ ᱞᱮᱨᱮ ᱟᱹᱫᱤᱢ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱠᱷᱟᱱ ᱟᱢ ᱦᱚᱸᱢ ᱟᱫᱚᱜᱼᱟ᱾"